ତେଣୁ ମୁଁ ସମସ୍ତଙ୍କୁ ପୁଣି ଥରେ ଅନୁରୋଧ କରୁଛି ଯେ ଆଗାମୀ ଦିନମାନଙ୍କରେ କେମିତି ଜଙ୍ଗଲକୁ ନିଆଁ ଦାଉରୁ ରକ୍ଷା କରିବା ସହିତ ᱵᱩᱨᱩ ᱨᱮ ᱥᱮᱸᱜᱮᱞ ᱵᱟᱵᱚᱱ ᱥᱟᱞᱜᱟᱣ ᱦᱚᱪᱚᱣᱟᱜᱼᱟ ᱟᱨ ᱥᱮᱸᱫᱽᱨᱟ ᱠᱟᱨᱠᱟ ᱨᱮ ᱡᱤᱭᱟᱹᱞᱤ ᱡᱤᱣᱤ ᱵᱟᱵᱚᱱ ᱠᱷᱚᱛᱤᱭᱟ᱾ ᱱᱚᱣᱟ ᱠᱚ ᱮᱠᱨᱟᱲ ᱮᱱᱟ ᱫᱷᱚᱱᱪᱤᱛᱨᱤ ᱟᱛᱳ ᱦᱚᱲ᱾ ᱩᱲᱤᱥᱥᱟ ᱯᱚᱱᱚᱛ ᱢᱚᱭᱩᱨᱵᱷᱚᱸᱡᱽ ᱡᱮᱞᱟ ᱥᱤᱢᱞᱤᱯᱟᱞ ᱡᱟᱹᱛᱤᱭᱟᱹᱨᱤ ᱵᱤᱨ ᱥᱮᱸᱜᱮᱞ ᱡᱩᱲᱤ ᱠᱷᱚᱱ ᱵᱟᱧᱪᱟᱣ ᱞᱟᱹᱜᱤᱫ ᱛᱮ ᱫᱩᱯᱲᱩᱵ ᱥᱟᱯᱲᱟᱣ ᱞᱮᱱ ᱛᱟᱦᱮᱸ ᱠᱟᱱᱟ ᱩᱲᱤᱥᱥᱟ ᱥᱚᱨᱠᱟᱨ, ᱯᱷᱚᱨᱮᱥᱴ ᱰᱤᱯᱟᱨᱴᱢᱮᱱᱴ ᱥᱟᱶᱛᱮ ᱟᱛᱳ ᱦᱚᱲᱟᱜ᱾ ᱚᱱᱟ ᱜᱟᱞᱢᱟᱨᱟᱣ ᱠᱷᱚᱱ ᱜᱮ ᱱᱚᱣᱟ ᱠᱚ ᱜᱚᱴᱟ ᱠᱮᱫᱟ ᱡᱮ ᱥᱤᱢᱞᱤᱯᱟᱞ ᱵᱩᱨᱩ ᱨᱮ ᱥᱮᱸᱜᱮᱞ ᱵᱟᱵᱚᱱ ᱡᱩᱰᱤ ᱦᱚᱪᱚᱣᱟᱜᱼᱟ ᱟᱨ ᱥᱮᱸᱫᱽᱨᱟ ᱠᱟᱨᱠᱟ ᱦᱚᱸ ᱵᱟᱹᱭ ᱵᱟᱹᱭ ᱛᱮᱵᱚᱱ ᱵᱚᱱᱫᱚᱭᱟ᱾ ᱯᱷᱚᱨᱮᱥᱴ ᱰᱤᱯᱟᱨᱴᱢᱮᱱᱴ ᱠᱷᱚᱱ ᱥᱟᱱᱟᱢ ᱞᱮᱠᱟᱱ ᱜᱚᱲᱚ ᱥᱚᱯᱚᱦᱚᱫ ᱮ ᱮᱢ ᱞᱮᱱᱠᱷᱟᱱ ᱥᱮᱸᱫᱽᱨᱟ ᱫᱚ ᱵᱟᱹᱭ ᱵᱟᱹᱭ ᱛᱮ ᱵᱚᱱᱫᱚᱭᱟᱠᱚ ᱢᱮᱱᱛᱮ ᱠᱟᱛᱷᱟ ᱠᱚ ᱮᱢ ᱮᱱᱟ ᱚᱸᱰᱮᱱ ᱟᱛᱳ ᱦᱚᱲ᱾ ᱚᱱᱟ ᱜᱟᱞᱢᱟᱨᱟᱣ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱫᱷᱚᱱᱪᱤᱛᱨᱤ ᱢᱟᱹᱡᱷᱤ ᱵᱟᱵᱟ ᱨᱟᱡᱟ ᱦᱟᱸᱥᱫᱟ, ᱠᱟᱯᱛᱤᱯᱟᱫᱟ ᱯᱷᱚᱨᱮᱥᱴ ᱚᱯᱷᱤᱥᱟᱨ ᱚᱵᱤᱱᱟᱥ ᱜᱤᱨᱤ, ᱥᱩᱥᱟᱱᱛᱚ ᱵᱟᱨᱤᱠ ᱮᱢᱟᱱ ᱜᱚᱢᱠᱮ ᱠᱚ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱡᱚᱜᱚᱫᱤᱥ ᱢᱩᱨᱢᱩ ᱵᱷᱮᱡᱟ ᱟᱠᱟᱫ ᱨᱤᱯᱳᱨᱴ ᱵᱚᱱ ᱧᱮᱞ ᱞᱮᱜᱮ᱾ ᱧᱩᱛᱩᱢ ᱫᱚ ᱦᱩᱭᱩᱜ ᱠᱟᱱᱟ ᱵᱟᱹᱨᱭᱟᱹᱲ ᱥᱚᱨᱮᱱ ᱟᱨ ᱟᱹᱞᱤᱧ ᱫᱚ ᱵᱤᱨ ᱥᱚᱝᱜᱷᱚ ᱨᱤᱱᱤᱡ ᱯᱨᱮᱥᱤᱰᱮᱱᱴ ᱠᱟᱱᱟᱞᱤᱧ᱾ ᱦᱩᱭᱛᱚ ᱛᱮᱦᱮᱧ ᱜᱟᱯᱟᱞᱢᱟᱨᱟᱣ ᱞᱮ ᱫᱚᱦᱚ ᱞᱮᱜᱼᱟ, ᱵᱤᱨ ᱨᱮ ᱥᱮᱸᱜᱮᱞ ᱵᱟᱵᱚᱱ ᱟᱛᱟᱨᱟ᱾ ᱡᱮᱦᱮᱛᱩ ᱵᱤᱨ ᱵᱚ ᱟᱛᱟᱨᱮᱫ ᱠᱷᱟᱱ ᱫᱟᱹᱛᱟᱹᱱᱤ ᱵᱟᱵᱚ ᱧᱟᱢ ᱫᱟᱲᱮᱭᱟᱜ ᱠᱟᱱᱟ, ᱚᱱᱟ ᱥᱟᱶᱛᱮ ᱯᱩᱨᱩᱫ ᱠᱚ ᱚᱢᱚᱱᱚᱜᱼᱟ ᱦᱩᱱᱟᱹᱝ᱾ ᱟᱨ ᱟᱛᱟᱨᱮᱜᱼᱟ ᱵᱚ ᱡᱩᱫᱤ ᱢᱟᱛᱠᱚᱢ ᱧᱩᱛᱩᱢ ᱛᱮ, ᱢᱟᱛᱠᱚᱢ ᱨᱮᱭᱟᱜ ᱨᱟᱥᱟ ᱨᱮ ᱦᱮᱸᱫᱮᱭᱟᱜ ᱵᱚᱞᱚᱱ ᱠᱟᱱᱟ, ᱟᱫᱚ ᱪᱮᱫ ᱦᱚᱸ ᱚᱱᱟ ᱨᱮᱴ ᱛᱮ ᱵᱟᱵᱚ ᱟᱹᱠᱷᱨᱤᱧᱟ᱾ ᱚᱠᱟ ᱵᱩᱨᱩ? ᱱᱚᱣᱟ ᱫᱚ ᱦᱩᱭᱩᱜ ᱠᱟᱱᱟ ᱥᱤᱢᱲᱤᱯᱟᱲ ᱡᱚᱝᱜᱚᱞ᱾ ᱥᱤᱢᱲᱤᱯᱟᱲ ᱡᱚᱝᱜᱚᱞ ᱯᱮ ᱫᱩᱜ ᱫᱚᱦᱚᱭᱟ? ᱫᱩᱜ ᱫᱚᱦᱚ ᱵᱟᱠᱷᱨᱟ ᱱᱟᱜ ᱛᱮᱦᱮᱧ᱾ ᱦᱚᱲ ᱠᱚ ᱟᱛᱟᱨ ᱠᱷᱟᱱ ᱪᱮᱫ ᱯᱮ ᱢᱮᱛᱟ ᱠᱚᱣᱟ? ᱟᱫᱚ ᱦᱚᱲ ᱠᱚ ᱟᱛᱟᱨ ᱠᱷᱟᱱ ᱟᱞᱮ ᱞᱮ ᱛᱟᱦᱮᱱᱟ ᱡᱩᱜᱟᱹᱲᱤ, ᱱᱚᱣᱟ ᱦᱚᱨ ᱞᱮ ᱮᱥᱮᱫᱟ, ᱚᱠᱚᱭ ᱴᱷᱮᱱ ᱫᱤᱭᱟᱹᱥᱤᱞ ᱛᱟᱦᱮᱱ ᱠᱷᱟᱱ ᱩᱱᱤ ᱫᱚᱞᱮ ᱨᱮᱡᱮᱭᱟ ᱟᱨ ᱢᱟᱱᱮ ᱞᱮ ᱯᱷᱚᱨᱮᱥᱴ ᱰᱤᱯᱟᱨᱴᱢᱮᱱᱴ ᱞᱮ ᱪᱟᱞᱟᱱᱮᱭᱟ᱾ ᱟᱨ ᱪᱮᱫ ᱯᱮ, ᱢᱟᱹᱡᱷᱤ ᱦᱟᱲᱟᱢ ᱪᱮᱫ ᱠᱚ ᱯᱟᱱᱤᱥᱢᱮᱱᱴ? ᱟᱨ ᱢᱟᱹᱡᱷᱤ ᱦᱟᱲᱟᱢ ᱱᱚᱝᱠᱟ ᱛᱮᱦᱮᱧᱟᱜ ᱢᱤᱴᱤᱝ ᱨᱮ ᱫᱚᱦᱚ ᱠᱮᱜᱼᱟ, ᱡᱩᱫᱤ ᱟᱵᱚ ᱴᱚᱞᱟ ᱨᱮ ᱵᱟᱹᱦᱩ ᱠᱩᱲᱤᱭᱮᱱ ᱵᱟ ᱠᱚᱲᱟᱭᱮᱱ, ᱡᱩᱫᱤ ᱩᱱᱤᱭᱟᱜ ᱨᱮ ᱫᱤᱭᱟᱹᱥᱤᱞ ᱛᱤᱨᱮ ᱵᱟᱝ ᱵᱮᱜᱽ ᱨᱮᱵᱚ ᱧᱟᱢ ᱠᱮᱭᱟ, ᱩᱱᱤ ᱫᱚ 5000 ᱴᱟᱠᱟ ᱵᱚ ᱡᱩᱨᱤᱭᱟ ᱢᱟᱱᱟᱭᱟ ᱢᱮᱱᱛᱮ ᱢᱟᱹᱡᱷᱤ ᱦᱟᱲᱟᱢᱮ ᱴᱷᱟᱹᱣᱠᱟᱹ ᱜᱚᱴᱟ ᱟᱠᱟᱫᱼᱟ᱾ ᱟᱹᱞᱤᱧᱟᱜ ᱧᱩᱛᱩᱢ ᱫᱚ ᱢᱟᱫᱮ ᱥᱤᱝ᱾ ᱪᱮᱫᱟᱜ ᱯᱮ ᱡᱟᱜᱟᱨ ᱠᱮᱫᱟ? ᱢᱮᱱ ᱵᱤᱨ ᱵᱩᱨᱩ ᱠᱚ ᱠᱟᱵᱚ ᱩᱨᱩᱵᱤᱭᱟ, ᱟᱫᱚ ᱢᱟᱜ ᱠᱟᱢ ᱵᱩᱴᱟᱹ ᱠᱚ ᱠᱟᱵᱚ ᱟᱛᱟᱨᱮᱭᱟ᱾ ᱟᱨ ᱠᱟᱯᱮ ᱩᱨᱩᱵ ᱞᱮ ᱨᱮᱫᱚ ᱪᱤᱱᱟᱜ ᱥᱩᱵᱤᱫᱷᱟ ᱯᱮ ᱧᱟᱢᱟ? ᱪᱤᱱᱟᱜ ᱥᱩᱵᱤᱫᱷᱟ, ᱵᱤᱨ ᱠᱚ ᱱᱚᱥᱴᱚ ᱟᱠᱟᱱᱟ᱾ ᱟᱫᱚ ᱠᱷᱟᱨ ᱠᱚ ᱥᱚᱵᱤ ᱟᱠᱟ ᱚᱢᱚᱱᱚᱜ ᱠᱟᱱᱟ᱾ ᱟᱨ ᱪᱤᱱᱟᱜ ᱠᱚ? ᱟᱨ ᱤᱱᱟᱹ ᱠᱚᱜᱮᱞᱮ ᱢᱤᱴᱤᱝ ᱵᱟᱲᱟ ᱠᱮᱫ ᱛᱮᱞᱮ ᱡᱟᱜᱟᱨ ᱵᱟᱲᱟ ᱠᱮᱫᱟ ᱥᱚᱵᱮ᱾ ବାରିକ, ମୁଁ କପ୍ତିପଦା ବନାଞ୍ଚଳରେ ଆମର ଓଡ଼ିଶା ବନାଞ୍ଚଳ ଉନ୍ନୟନ ପ୍ରକଳ୍ପ ତରଫରୁ ସଂଯୋଜକ ହିସାବରେ କାମ କରୁଛି। ଆଜିର ଯେଉଁ କାର୍ଯ୍ୟକ୍ରମ ଆୟୋଜନ କରାଯାଇଥିଲା, ଆଗାମୀ ଗ୍ରୀଷ୍ମ ଋତୁରେ ଜଙ୍ଗଲକୁ ନିଆଁ ଦାଉରୁ ରକ୍ଷା କରିବା ପାଇଁ ମହିଳା ସ୍ୱୟଂ ସହାୟକ ଗୋଷ୍ଠୀର ସଦସ୍ୟମାନଙ୍କୁ ଏବଂ ଗ୍ରାମର ସମସ୍ତ ପୁରୁଷ ଭାଇମାନଙ୍କୁ ନେଇକରି ଏଇସବୁ କାର୍ଯ୍ୟକ୍ରମ କରାଯାଇଥିଲା ଯେ ଆମେ କେମିତି ଆଗାମୀ ଗ୍ରୀଷ୍ମ ଋତୁରେ ଜଙ୍ଗଲକୁ ନିଆଁ ଦାଉରୁ ରକ୍ଷା କରିବା, ଏଇ ହେଉଛି ଆମର ମୁଖ୍ୟ ଉଦ୍ଦେଶ୍ୟ ଥିଲା। ଜଙ୍ଗଲକୁ ସୁରକ୍ଷା ଦେବା ସହିତ ଗ୍ରୀଷ୍ମ ଋତୁରେ ଆମର ଜଙ୍ଗଲକୁ ନିଆଁ ଦାଉରୁ ରକ୍ଷା କରିବା ପାଇଁ ଆଜିର କାର୍ଯ୍ୟକ୍ରମର ମୁଖ୍ୟ ଉଦ୍ଦେଶ୍ୟ ଥିଲା। ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱩᱨᱩᱞᱤᱭᱟᱹ ᱡᱮᱞᱟ ᱵᱚᱞᱚᱨᱟᱢᱯᱩᱨ ᱠᱩᱢᱩᱴ ᱦᱚᱛᱮᱛᱮ ᱱᱮᱥ ᱥᱟᱱᱛᱟᱲᱤ ᱢᱤᱰᱤᱭᱟᱢ ᱛᱮ ᱢᱟᱫᱽᱫᱷᱚᱢᱤᱠ ᱟᱨ ᱩᱪᱪᱚ ᱢᱟᱫᱽᱫᱷᱚᱢᱤᱠ ᱵᱤᱱᱤᱰ ᱠᱚ ᱮᱢᱮᱫ ᱯᱟᱹᱴᱷᱩᱣᱟᱹ ᱜᱤᱫᱟᱹᱨ ᱠᱚᱣᱟᱜ ᱠᱳᱪᱤᱝ ᱦᱩᱭ ᱥᱟᱹᱛ ᱮᱱᱟ᱾ ᱵᱟᱝ ᱨᱮᱦᱚᱸ 163 ᱡᱚᱱᱟ ᱯᱟᱹᱴᱷᱩᱣᱟᱹ ᱵᱚᱞᱚᱨᱟᱢᱯᱩᱨ ᱨᱮᱭᱟᱜ ᱯᱷᱩᱞᱪᱟᱸᱫᱽ ᱦᱟᱭ ᱥᱠᱩᱞ ᱨᱮ ᱢᱤᱫ ᱮᱥᱤᱥᱴᱮᱱᱴ ᱯᱨᱚᱯᱷᱮᱥᱚᱨ, ᱢᱤᱫ ᱡᱟᱹᱛᱤᱭᱟᱹᱨᱤ ᱢᱟᱪᱮᱫ, 19 ᱡᱚᱱᱟ ᱦᱟᱭ ᱥᱠᱩᱞ ᱨᱮᱱ ᱢᱟᱪᱮᱫ ᱥᱟᱶᱛᱮ ᱤᱨᱟᱹᱞ ᱡᱚᱱᱟ ᱡᱤᱨᱟᱹᱣ ᱟᱠᱟᱱ ᱢᱟᱪᱮᱫ ᱥᱮᱪᱮᱫ ᱫᱚᱨᱚᱫᱤᱭᱟᱹ ᱠᱚ 2 ᱪᱟᱸᱫᱚ ᱨᱮᱭᱟᱜ ᱯᱷᱨᱤ ᱠᱳᱪᱤᱝ ᱠᱞᱟᱥ ᱨᱮᱠᱚ ᱥᱮᱞᱮᱫ ᱞᱮᱱᱟ᱾ ᱱᱚᱣᱟ ᱫᱚ ᱟᱹᱵᱤᱱᱟᱜ ᱦᱚᱸ ᱵᱟᱝ ᱠᱟᱱᱟ, ᱟᱹᱞᱤᱧᱟᱜ ᱦᱚᱸ ᱵᱟᱝ ᱠᱟᱱᱟ, ᱚᱠᱚᱭᱟᱜ ᱦᱚᱸ ᱵᱟᱝᱟ, ᱠᱷᱟᱹᱞᱤ ᱞᱮ ᱟᱹᱵᱤᱱᱟᱜ ᱛᱟᱨᱮᱱ ᱞᱮ ᱫᱚᱦᱚ ᱠᱟᱜ ᱠᱟᱱᱟ᱾ ᱟᱞᱚ ᱵᱤᱱ ᱢᱮᱱᱟ ᱟᱹᱞᱤᱧ ᱠᱚ ᱮᱢ ᱠᱟᱜ ᱞᱤᱧᱟ, ᱟᱹᱞᱤᱧᱟᱜ ᱠᱟᱱᱟ᱾ ᱱᱚᱣᱟ ᱵᱟᱹᱨᱯᱟᱫᱟ ᱨᱮᱱᱟᱜ ᱫᱟᱲᱮ ᱞᱮ ᱮᱢᱟᱫ ᱵᱤᱱᱟ᱾ ᱛᱚ ᱟᱹᱞᱤᱧ ᱛᱮᱦᱮᱧ ᱱᱚᱣᱟ ᱫᱟᱲᱮ ᱞᱤᱧ ᱧᱟᱢ ᱠᱮᱫ ᱠᱷᱟᱱ, ᱛᱮᱦᱮᱧ ᱟᱹᱞᱤᱧ ᱟᱹᱞᱤᱧᱟᱜ ᱛᱮᱫᱚ ᱵᱟᱹᱞᱤᱧ ᱫᱟᱲᱮᱭᱟᱜᱼᱟ᱾ ᱩᱲᱤᱥᱥᱟ ᱯᱚᱱᱚᱛ ᱢᱚᱭᱩᱨᱵᱷᱚᱸᱡᱽ ᱡᱮᱞᱟ ᱥᱚᱫᱚᱨ ᱵᱟᱨᱤᱯᱟᱫᱟ ᱵᱞᱚᱠ ᱟᱣᱛᱟ ᱨᱮᱭᱟᱜ ᱜᱚᱵᱚᱨᱫᱷᱚᱱ ᱥᱚᱞ ᱨᱟᱡᱽᱵᱟᱥᱟ ᱯᱤᱲ ᱨᱮ ᱢᱮᱱᱟᱜ ᱮᱥᱮᱠᱟ ᱪᱟᱸᱜᱟ ᱨᱮᱱ ᱠᱟᱹᱢᱤᱭᱟᱹ ᱠᱚ ᱦᱚᱞᱟ ᱢᱚᱬᱮ ᱜᱚᱴᱟᱝ ᱯᱚᱧᱪᱟᱭᱮᱛ ᱠᱷᱚᱱᱟᱜ ᱵᱟᱝ ᱨᱮᱦᱚᱸ 60 ᱜᱚᱴᱟᱝ ᱢᱟᱹᱡᱷᱤ ᱯᱟᱨᱜᱟᱱᱟ ᱠᱚ ᱦᱚᱦᱚᱣᱟᱫ ᱠᱚ ᱛᱟᱦᱮᱱᱟ᱾ ᱚᱲᱮ ᱚᱲᱯᱟᱛ ᱜᱟᱞᱚᱪ ᱛᱟᱞᱟᱛᱮ ᱵᱮᱛᱠᱩᱸᱫᱽᱨᱤ ᱰᱟᱹᱦᱤ ᱨᱮ ᱵᱚᱸᱜᱟ ᱵᱩᱨᱩ ᱞᱟᱹᱭᱛᱮ ᱚᱠᱟ ᱢᱟᱹᱦᱤᱛ ᱠᱚ ᱴᱷᱟᱹᱣᱠᱟᱹ ᱞᱮᱫᱟ, ᱚᱱᱟ ᱜᱮ ᱥᱟᱱᱟᱢ ᱠᱚ ᱵᱟᱲᱟᱭ ᱦᱚᱪᱚ ᱠᱮᱫ ᱠᱚᱣᱟ᱾ ᱚᱱᱟ ᱜᱟᱞᱢᱟᱨᱟᱣ ᱨᱮ ᱢᱤᱫ ᱛᱮ ᱥᱟᱱᱟᱢ ᱠᱚ ᱪᱤᱠᱟᱹ ᱞᱮᱠᱟ ᱛᱮᱵᱚᱱ ᱵᱚᱸᱜᱟ ᱵᱩᱨᱩ ᱫᱟᱲᱮᱭᱟᱜᱼᱟ, ᱥᱟᱶᱛᱮ ᱚᱞᱪᱤᱠᱤ ᱪᱷᱟᱨᱟᱣ ᱯᱟᱥᱱᱟᱣ ᱞᱟᱹᱜᱤᱫ ᱚᱠᱟ ᱞᱮᱠᱟ ᱠᱟᱹᱢᱤ ᱦᱚᱨᱟ ᱦᱟᱛᱟᱣᱚᱜᱼᱟ, ᱚᱱᱟ ᱠᱚ ᱜᱚᱴᱟ ᱠᱮᱫᱟ᱾ ᱪᱚᱞᱚ ᱮᱱᱠᱷᱟᱱ ᱟᱞᱮᱨᱮᱱ ᱠᱷᱚᱵᱚᱨᱤᱭᱟᱹ ᱥᱩᱵᱨᱚᱛᱚ ᱢᱩᱨᱢᱩᱭ ᱵᱷᱮᱡᱟ ᱟᱠᱟᱫ ᱨᱤᱯᱳᱨᱴ ᱵᱚᱱ ᱧᱮᱞ ᱞᱮᱜᱮ᱾ ᱜᱚᱢᱠᱮ, ᱟᱹᱵᱤᱱᱟᱜ ᱩᱯᱨᱩᱢ? ᱟᱹᱞᱤᱧ ᱢᱟᱱ ᱨᱚᱠᱮᱴ ᱢᱩᱨᱢᱩ, ᱨᱟᱡᱟᱵᱟᱥᱟ ᱯᱚᱧᱪᱟᱭᱮᱛ, ᱜᱚᱵᱚᱨᱫᱷᱚᱱ ᱟᱹᱛᱩ, ᱵᱟᱹᱨᱯᱟᱫᱟ ᱥᱚᱫᱚᱨ, ᱵᱷᱚᱸᱡᱽ, ᱟᱵᱚ ᱢᱚᱭᱩᱨᱵᱷᱚᱸᱡᱽ, ᱳᱰᱤᱥᱟ᱾ ᱱᱩᱱᱟᱹᱜ ᱦᱚᱲ ᱪᱮᱫ ᱞᱮᱠᱟ ᱛᱮᱵᱤᱱ ᱡᱟᱣᱨᱟ ᱞᱮᱫ ᱠᱚ ᱛᱟᱦᱮᱸᱫ? ᱟᱹᱞᱤᱧ ᱫᱚ ᱚᱱᱟ ᱢᱟ ᱵᱟᱹᱞᱤᱧ ᱩᱭᱦᱟᱹᱨ ᱫᱟᱲᱮᱭᱟᱜ ᱠᱟᱱᱟ, ᱟᱠᱚᱣᱟᱜ ᱦᱚᱸ ᱩᱭᱦᱟᱹᱨ ᱢᱮᱱᱟᱜ ᱜᱮᱭᱟ ᱯᱟᱞᱮᱱ᱾ ᱛᱮᱦᱮᱧ ᱫᱚ ᱱᱚᱣᱟ ᱢᱩᱞᱩᱠ ᱵᱟᱝᱠᱷᱟᱱ ᱱᱚᱣᱟ ᱵᱟᱹᱨᱯᱟᱫᱟ ᱥᱩᱨ ᱨᱮᱫᱚ ᱚᱠᱚᱭ ᱦᱚᱸ ᱚᱱᱠᱟᱱ ᱟᱹᱭᱩᱨᱤᱭᱟᱹ ᱵᱟᱠᱚ ᱵᱮᱱᱟᱣ ᱞᱮᱱᱟ᱾ ᱡᱮᱦᱳᱠ ᱟᱠᱚ ᱯᱟᱞᱮ ᱞᱤᱧ ᱟᱥᱟᱭᱮᱫᱼᱟ ᱱᱩᱠᱩ ᱫᱚ ᱟᱹᱭᱩᱨᱤᱭᱟᱹ ᱜᱮᱠᱚ ᱠᱷᱚᱡᱽ ᱵᱟᱲᱟᱭ ᱠᱟᱱ ᱛᱟᱦᱮᱸ ᱫᱚ᱾ ᱟᱫᱚ ᱟᱹᱞᱤᱧ ᱛᱮᱦᱮᱧ ᱱᱟᱥᱮᱱᱟᱜ ᱞᱤᱧ ᱩᱰᱩᱠᱮᱱ ᱠᱷᱟᱱ ᱱᱩᱱᱟᱹᱜ ᱠᱚ ᱚᱰᱚᱠᱮᱱᱟ, ᱟᱨᱦᱚᱸ ᱞᱤᱧ ᱢᱮᱱᱮᱫᱼᱟ ᱟᱨᱦᱚᱸ ᱠᱚ ᱟᱹᱜᱩ ᱫᱟᱲᱮᱭᱟᱠᱚᱣᱟ ᱢᱮᱱᱛᱮ᱾ ᱛᱤᱱᱟᱹᱜ ᱦᱚᱲ ᱠᱚ ᱦᱮᱡ ᱞᱮᱱᱟ ᱢᱚᱴᱟᱢᱩᱴᱤ? ᱦᱚᱸ, ᱦᱮᱡ ᱟᱠᱟᱱᱟ ᱠᱚ, ᱡᱟᱹᱦᱩ ᱱᱩᱠᱩ ᱢᱟ ᱢᱟᱹᱡᱷᱤ ᱜᱚᱢᱠᱮ ᱠᱚ ᱦᱮᱡ ᱟᱠᱟᱱᱟ, ᱟᱨ ᱚᱱᱠᱟ ᱟᱹᱛᱩ ᱡᱟᱠᱟᱛ ᱨᱤᱱ ᱢᱟ ᱵᱟᱠᱚ ᱦᱮᱡ ᱟᱠᱟᱱᱟ, ᱮᱱᱛᱮ ᱨᱮᱦᱚᱸ 200 ᱪᱮᱛᱟᱱ ᱨᱮ ᱦᱚᱲ ᱠᱚ ᱦᱮᱡ ᱞᱮᱱᱟ᱾ ᱱᱚᱰᱮ ᱠᱷᱚᱱ ᱪᱮᱫ ᱥᱤᱠᱷᱱᱟᱹᱛ ᱟᱯᱮ ᱯᱮ ᱮᱢᱟᱜ ᱠᱚᱣᱟ ᱚᱱᱟ ᱵᱨᱟᱧᱪ ᱯᱟᱦᱴᱟ ᱠᱷᱚᱱ? ᱚᱸᱰᱮ ᱥᱤᱠᱷᱱᱟᱹᱛ ᱫᱚ ᱟᱹᱛᱩ ᱟᱹᱛᱩ ᱤᱛᱩᱱ ᱟᱥᱲᱟ ᱠᱷᱩᱞᱟᱹᱜ ᱢᱟ, ᱵᱚᱸᱜᱟ ᱵᱩᱨᱩ ᱢᱤᱫᱚᱜ ᱢᱟ, ᱟᱨ ᱱᱚᱜᱼᱚᱭ ᱡᱮ ᱟᱵᱚ ᱢᱤᱫᱴᱟᱝ ᱵᱨᱟᱧᱪ ᱟᱥᱮᱠᱟ ᱡᱤᱵᱚᱱ ᱵᱷᱳᱨ ᱥᱚᱦᱮᱫ ᱜᱚᱲᱚ, ᱱᱚᱣᱟ ᱨᱮ ᱟᱠᱚ ᱚᱵᱚᱫᱟᱱ ᱠᱚ ᱮᱢ ᱛᱟᱵᱚᱱ ᱢᱟ, ᱵᱟᱝ ᱫᱟᱱ ᱦᱚᱸᱠᱚ ᱮᱢ ᱢᱟ, ᱚᱱᱟ ᱫᱟᱲᱮ ᱛᱮᱜᱮ ᱱᱚᱣᱟ ᱵᱨᱟᱧᱪ ᱫᱚ ᱛᱟᱹᱦᱩᱸ ᱟᱨᱦᱚᱸ ᱠᱮᱴᱮᱡᱚᱜᱼᱟ᱾ ᱢᱟᱲᱟᱝ ᱛᱮ ᱪᱮᱫ ᱩᱭᱦᱟᱹᱨ ᱢᱮᱱᱟᱜᱼᱟ? ᱢᱟᱲᱟᱝ ᱛᱮ ᱩᱭᱦᱟᱹᱨ ᱢᱟ ᱱᱟᱦᱟᱜ ᱚᱱᱠᱟ ᱢᱟ ᱟᱹᱞᱤᱧ ᱢᱟᱞᱤᱧ ᱦᱩᱰᱤᱧ ᱜᱮᱭᱟ, ᱡᱮᱦᱮᱛᱩ ᱛᱮᱦᱮᱧ ᱱᱩᱱᱟᱹᱜ ᱵᱟᱵᱟ ᱞᱮᱠᱟᱱ ᱦᱚᱲ ᱥᱟᱢᱱᱟ ᱨᱮ ᱩᱱᱟᱹᱜ ᱞᱟᱹᱴᱩ ᱠᱟᱛᱷᱟ ᱞᱟᱹᱭ ᱢᱟ ᱱᱟᱦᱟᱜ ᱟᱹᱞᱤᱧ ᱞᱟᱹᱜᱤᱫ ᱵᱟᱭ ᱡᱚᱛᱷᱟᱛᱟ ᱞᱤᱧ ᱩᱭᱦᱟᱹᱨᱮᱜᱼᱟ, ᱵᱟᱝᱠᱷᱟᱱ ᱱᱟᱦᱟᱜ ᱠᱚ ᱩᱭᱦᱟᱹᱨ ᱞᱤᱧᱟ ᱱᱩᱭ ᱜᱚᱢᱠᱮ ᱪᱮᱫ ᱠᱚᱪᱚ ᱟᱹᱲᱤᱡ ᱮ ᱞᱟᱹᱭᱩᱜ ᱠᱟᱱᱟ᱾ ᱪᱮᱫ ᱢᱤᱫ ᱛᱮ ᱵᱚᱸᱜᱟ ᱵᱩᱨᱩ, ᱡᱩᱫᱤ ᱵᱟᱵᱚᱱ ᱵᱚᱸᱜᱟ ᱵᱩᱨᱩ ᱠᱷᱟᱱ ᱪᱮᱫ ᱦᱩᱭᱩᱜᱼᱟ? ᱵᱚᱸᱜᱟ ᱵᱩᱨᱩ ᱢᱤᱫ ᱛᱮ ᱡᱚᱠᱷᱚᱱ ᱵᱟᱵᱚᱱ ᱤᱭᱟᱹᱜᱼᱟ, ᱟᱵᱚᱣᱟᱜ ᱮᱴᱠᱮᱴᱚᱬᱮ ᱫᱚ ᱦᱩᱭᱩᱜ ᱠᱟᱱᱟ ᱫᱤᱱ ᱜᱮ ᱚᱱᱟ ᱯᱟᱨᱟᱵᱽ ᱯᱩᱱᱟᱹᱭ ᱜᱮ, ᱛᱮᱦᱮᱧ ᱦᱟᱱᱟ ᱟᱹᱛᱩ ᱨᱮ ᱦᱩᱭᱩᱜᱼᱟ, ᱜᱟᱯᱟ ᱦᱟᱸᱰᱮ ᱦᱩᱭᱩᱜᱼᱟ᱾ ᱟᱵᱚᱨᱤᱱ ᱱᱩᱠᱩ ᱡᱩᱣᱟᱹᱱ ᱠᱚ, ᱠᱚᱲᱟ ᱠᱩᱲᱤ ᱠᱚ ᱚᱱᱟ ᱜᱮ ᱠᱩᱫᱟᱹᱣ ᱠᱟᱛᱮ ᱫᱤᱱ ᱠᱚ ᱠᱷᱟᱸᱰᱟᱣᱟ᱾ ᱟᱨ ᱜᱚᱢᱠᱮ, ᱫᱤᱥᱚᱢ ᱞᱟᱹᱜᱤᱫ ᱟᱨ ᱪᱮᱫ ᱢᱮᱱ ᱥᱟᱱᱟᱭᱮᱫ ᱵᱤᱱᱟ? ᱫᱤᱥᱚᱢ ᱦᱚᱲ ᱞᱟᱹᱜᱤᱫ ᱱᱚᱣᱟ ᱜᱮᱞᱤᱧ ᱢᱮᱱᱟ, ᱱᱚᱣᱟ ᱵᱷᱚᱸᱡᱽ ᱥᱩᱢᱩᱝ ᱫᱚ ᱵᱟᱝᱟ, ᱳᱰᱤᱥᱟ ᱡᱟᱠᱟᱛ ᱨᱤᱱ ᱡᱟᱦᱟᱸᱭ ᱠᱚ ᱱᱚᱣᱟ ᱪᱮᱱᱮᱞ ᱵᱟᱝᱠᱷᱟᱱ ᱱᱚᱣᱟ ᱴᱨᱟᱭᱤᱵᱽ ᱴᱤᱵᱷᱤ ᱠᱚᱠᱚ ᱧᱮᱞᱮᱫ ᱛᱟᱵᱚᱱᱟ, ᱩᱱᱠᱩ ᱱᱚᱣᱟ ᱵᱚᱸᱜᱟ ᱵᱩᱨᱩ ᱢᱤᱫᱚᱜ ᱞᱟᱹᱜᱤᱫ ᱡᱚᱛᱚ ᱵᱚᱱ ᱨᱤᱠᱟᱹᱭᱟ᱾ ᱟᱨ ᱚᱱᱟ ᱢᱤᱫ ᱞᱮᱱ ᱛᱟᱵᱚᱱ ᱠᱷᱟᱱ ᱯᱟᱞᱮ ᱥᱚᱨᱠᱟᱨ ᱟᱵᱚ ᱵᱚᱱ ᱟᱸᱡᱚᱢ ᱦᱚᱪᱚᱭᱮᱭᱟ, ᱟᱡᱟᱜ ᱞᱩᱛᱩᱨ ᱨᱮ ᱱᱚᱣᱟ ᱛᱟᱨᱠᱚ ᱥᱮᱴᱮᱨᱚᱜᱼᱟ᱾ ᱟᱵᱚ ᱢᱟᱹᱡᱷᱤ ᱠᱚᱵᱤᱱ ᱡᱟᱣᱨᱟᱭᱮᱫ ᱠᱚᱣᱟ, ᱚᱱᱟᱨᱮ ᱟᱹᱵᱤᱱ ᱪᱮᱫ ᱞᱟᱵᱷ ᱵᱤᱱ ᱧᱟᱢᱮᱫᱟ? ᱢᱟᱹᱡᱷᱤ ᱠᱚ ᱵᱟᱵᱚᱱ ᱡᱟᱣᱨᱟ ᱠᱚ ᱠᱷᱟᱱ ᱟᱫᱚ ᱚᱠᱚᱭ ᱡᱟᱣᱨᱟ ᱠᱚᱣᱟ? ᱟᱫᱚ ᱢᱟᱹᱡᱷᱤ ᱠᱚ ᱢᱟ ᱱᱩᱠᱩ ᱢᱟᱠᱚ ᱵᱟᱵᱚᱱ ᱡᱟᱣᱨᱟ ᱞᱮᱠᱚ ᱠᱷᱟᱱ ᱟᱠᱚᱣᱟᱜ ᱫᱟᱲᱮ ᱢᱟ ᱪᱟᱵᱟ ᱦᱤᱡᱩᱜ ᱠᱟᱱ ᱫᱚ᱾ ᱟᱹᱵᱤᱱᱟᱜ ᱧᱩᱛᱩᱢ? ᱢᱟᱱ ᱫᱩᱨᱜᱟᱪᱚᱨᱚᱱ ᱥᱚᱨᱮᱱ, ᱟᱹᱛᱩ ᱥᱟᱱᱰᱟᱠᱚᱭ᱾ ᱟᱹᱞᱤᱧ ᱱᱚᱣᱟ ᱜᱚᱵᱚᱨᱫᱷᱚᱱ ᱥᱚᱲ ᱪᱟᱸᱜᱟ ᱥᱮᱢᱞᱮᱫ ᱯᱟᱦᱴᱟ ᱨᱮᱫᱚ ᱟᱹᱞᱤᱧ ᱫᱚ ᱯᱨᱮᱥᱤᱰᱮᱱᱴ ᱠᱟᱱᱟᱞᱤᱧ᱾ ᱟᱫᱚ ᱟᱨ ᱜᱚᱢᱠᱮ, ᱱᱚᱰᱮ ᱛᱤᱱᱟᱹᱜ ᱦᱚᱲ ᱠᱚ ᱡᱟᱣᱨᱟ ᱞᱮᱱᱟ ᱵᱤᱱ ᱞᱟᱹᱭ ᱫᱟ? ᱦᱚᱸ, ᱟᱹᱰᱤ ᱜᱟᱱ ᱜᱮ, ᱜᱚᱴᱟ ᱨᱮᱱ ᱜᱮ, ᱢᱚᱬᱮ ᱜᱚᱴᱟᱝ᱾ ᱢᱟᱱᱮ ᱫᱤᱥᱚᱢ ᱯᱷᱩᱨᱜᱟᱹᱞ ᱠᱟᱛᱮ 75 ᱥᱟᱞ ᱦᱩᱭᱱᱟ, ᱛᱚ ᱱᱩᱱᱟᱹᱜ ᱫᱤᱱ ᱪᱮᱫᱟᱜ ᱵᱟᱯᱮ ᱪᱤᱱᱛᱟᱹ ᱞᱮᱫ ᱛᱟᱦᱮᱸᱫ? ᱟᱫᱚ ᱮᱱᱟᱝ ᱫᱚ ᱱᱚᱣᱟ ᱠᱚ ᱟᱵᱚᱣᱟᱜ ᱟᱹᱠᱤᱞ ᱜᱮᱭᱟᱱ ᱠᱚ ᱠᱟᱹᱴᱤᱡ ᱠᱷᱟᱴᱚ ᱧᱚᱜ ᱛᱟᱦᱮᱸ ᱠᱟᱱ ᱜᱮ ᱛᱟᱵᱚᱱᱟ, ᱟᱨ ᱱᱩᱱᱟᱹᱜ ᱩᱭᱦᱟᱹᱨ ᱵᱟᱝ ᱛᱟᱦᱮᱸ ᱠᱟᱱ ᱛᱟᱵᱚᱱ ᱠᱷᱟᱹᱛᱤᱨ ᱛᱮᱜᱮ ᱵᱚᱱ ᱛᱟᱭᱚᱢ ᱟᱠᱟᱱᱟ᱾ ᱛᱚ ᱱᱤᱛᱚᱜ ᱟᱹᱵᱤᱱᱟᱜ ᱩᱭᱦᱟᱹᱨ ᱪᱮᱫ ᱢᱮᱱᱟᱜᱼᱟ ᱱᱟᱦᱟᱜ? ᱱᱤᱛᱚᱜ ᱫᱚ ᱩᱭᱦᱟᱹᱨ ᱫᱚ ᱪᱮᱫ ᱞᱮᱠᱟᱨᱮ ᱟᱵᱚᱣᱟᱜ ᱚᱞ ᱪᱤᱠᱤ ᱛᱮ ᱜᱤᱫᱽᱨᱟᱹ ᱠᱚᱵᱚᱱ ᱥᱮᱪᱮᱫ ᱠᱚᱣᱟ ᱟᱨ ᱪᱤᱠᱟᱹᱛᱮ ᱢᱤᱫ ᱛᱮᱵᱚᱱ ᱵᱚᱸᱜᱟ ᱵᱩᱨᱩᱜᱼᱟ, ᱢᱤᱫ ᱛᱮᱵᱚᱱ ᱯᱟᱨᱟᱵᱚᱜᱼᱟ, ᱮᱱᱠᱷᱟᱱ ᱮᱱᱟ ᱥᱚᱨᱠᱟᱨ ᱟᱵᱚᱭ ᱢᱟᱱᱟᱣ ᱵᱟᱛᱟᱣ ᱵᱚᱱᱟ ᱟᱨ ᱪᱷᱩᱴᱤ ᱠᱚᱵᱚᱱ ᱧᱟᱢ ᱫᱟᱲᱮᱭᱟᱜᱼᱟ᱾ ᱩᱱᱫᱤᱱ ᱵᱟᱭ ᱢᱟᱱᱟᱣ ᱵᱟᱛᱟᱣ ᱵᱚᱱᱟ, ᱱᱤᱛᱚᱜ ᱪᱤᱠᱟᱹᱛᱮ ᱢᱟᱱᱟᱣ ᱵᱟᱛᱟᱣ ᱵᱚᱱᱟ, ᱪᱮᱫ ᱵᱤᱥᱣᱟᱥ ᱢᱮᱱᱟᱜᱼᱟ? ᱟᱫᱚ ᱚᱱᱟ ᱫᱚ ᱵᱤᱥᱣᱟᱥ ᱫᱚ ᱟᱯᱱᱟᱨ ᱛᱮᱜᱮ ᱚᱱᱟ ᱫᱚ ᱨᱟᱜ ᱦᱩᱭᱩᱜᱼᱟ, ᱵᱟᱝᱠᱷᱟᱱ ᱫᱚ ᱞᱟᱹᱲᱦᱟᱹᱭ ᱦᱩᱭᱩᱜᱼᱟ, ᱛᱚᱵᱮᱭᱮᱱᱟ ᱩᱱᱤ ᱫᱚᱭ ᱢᱟᱱᱟᱣ ᱵᱟᱛᱟᱣ ᱵᱚᱱᱟ᱾ ᱥᱚᱨᱠᱟᱨ ᱫᱚ ᱦᱚᱴᱟᱛ ᱫᱚ ᱵᱟᱭ ᱢᱟᱱᱟᱣ ᱵᱟᱛᱟᱣ ᱢᱮᱭᱟ᱾ ᱥᱚᱨᱠᱟᱨ ᱢᱟ ᱱᱟᱦᱟᱜ ᱟᱵᱚ ᱠᱟᱱᱟ ᱵᱚᱱ᱾ ᱦᱳᱭ᱾ ᱛᱚ ᱥᱚᱨᱠᱟᱨ ᱫᱚ ᱚᱠᱚᱭ ᱱᱟᱦᱟᱜ ᱵᱚᱱ ᱞᱟᱹᱭ ᱠᱟᱱᱟ, ᱚᱠᱚᱭ ᱵᱚᱱ ᱫᱳᱥᱮ ᱠᱟᱱᱟ? ᱡᱟᱦᱟᱸᱭ ᱱᱤᱛᱚᱜ ᱫᱤᱥᱚᱢᱮ ᱪᱟᱞᱟᱣᱮᱫᱼᱟ, ᱩᱱᱤ ᱜᱮ ᱱᱟᱦᱟᱜ ᱥᱚᱨᱠᱟᱨ ᱫᱚᱵᱚᱱ ᱢᱮᱛᱟᱭ ᱠᱟᱱᱟ᱾ ᱦᱳᱭ᱾ ᱛᱚ ᱱᱚᱰᱮ ᱪᱮᱫ ᱥᱤᱠᱷᱱᱟᱹᱛ ᱱᱩᱠᱩ ᱢᱟᱹᱡᱷᱤ ᱵᱟᱵᱟ ᱠᱚ ᱠᱚ ᱤᱫᱤ ᱠᱮᱜᱼᱟ? ᱥᱤᱠᱷᱱᱟᱹᱛ ᱫᱚ ᱱᱟᱦᱟᱜ ᱟᱫᱚ ᱡᱟᱦᱟᱸ ᱠᱩᱞᱤ ᱠᱩᱯᱩᱞᱤ ᱱᱚᱰᱮ ᱫᱩᱯᱲᱩᱵ ᱠᱟᱛᱮ ᱦᱩᱭᱮᱱᱟ, ᱟᱫᱚ ᱱᱚᱣᱟ ᱪᱟᱸᱜᱟ ᱥᱮᱢᱞᱮᱫ ᱟᱹᱱ ᱟᱹᱨᱤ ᱜᱮ ᱱᱟᱦᱟᱜ ᱠᱤ ᱱᱤᱭᱚᱢ ᱠᱟᱹᱱᱩᱱ ᱜᱮ ᱱᱟᱦᱟᱜ ᱠᱚ ᱢᱟᱱᱟᱣ ᱵᱟᱛᱟᱣᱟ ᱢᱮᱱᱛᱮ ᱱᱟᱦᱟᱜ ᱠᱚ ᱞᱟᱹᱭ ᱠᱮᱫ᱾ ᱢᱩᱪᱟᱹᱫ ᱨᱮ ᱠᱩᱠᱞᱤ ᱢᱤᱫᱴᱤᱡ ᱛᱟᱦᱮᱱ ᱠᱟᱱᱟ, ᱛᱚ ᱜᱩᱨᱩ ᱜᱚᱢᱠᱮ ᱱᱚᱣᱟ ᱩᱲᱤᱥᱥᱟ ᱨᱤᱱᱤᱡ ᱜᱮ, ᱦᱮᱸ᱾ ᱩᱲᱤᱥᱥᱟ ᱨᱮ ᱪᱮᱫ ᱠᱷᱟᱹᱛᱤᱨ ᱚᱞᱪᱤᱠᱤ ᱵᱟᱭ ᱢᱟᱲᱟᱝ ᱫᱟᱲᱮᱭᱟᱜ ᱠᱟᱱᱟ, ᱞᱟᱹᱭ ᱵᱤᱱ ᱥᱮ? ᱢᱟᱱᱮ ᱞᱟᱹᱭ ᱟᱠᱟᱫ ᱠᱚ ᱦᱟᱯᱲᱟᱢ ᱠᱚ, ᱟᱫᱚ ᱥᱮᱫᱟᱭ ᱠᱷᱚᱱᱟᱜ ᱠᱚ ᱞᱟᱹᱭ ᱟᱠᱟᱫᱼᱟ, ᱰᱤᱵᱨᱤ ᱞᱟᱛᱟᱨ ᱫᱚ ᱧᱩᱛᱟᱹᱛ ᱜᱮ ᱛᱟᱦᱮᱱᱟ᱾ ᱚᱱᱠᱟ ᱞᱮᱠᱟ ᱛᱮᱜᱮ ᱢᱟᱱᱮ ᱱᱚᱣᱟ ᱱᱚᱰᱮ ᱜᱮ ᱢᱟᱱᱮ ᱯᱷᱮᱰᱟᱛ, ᱟᱨ ᱱᱚᱰᱮ ᱠᱚᱜᱮ ᱛᱟᱨᱢᱟᱱᱮ ᱧᱩᱛᱟᱹᱛ ᱨᱮ ᱱᱤᱛ ᱫᱷᱟᱹᱵᱤᱡ ᱦᱚᱸ ᱢᱮᱱᱟᱜ ᱠᱚᱣᱟ᱾ ᱢᱟᱱᱮ ᱰᱟᱹᱨ ᱫᱚ ᱟᱹᱰᱤ ᱞᱚᱜᱚᱱ᱾ ᱚᱱᱟ ᱤᱫᱤ ᱠᱟᱛᱮ ᱪᱮᱫ ᱞᱟᱹᱭ ᱥᱟᱱᱟᱭᱮᱫ ᱵᱤᱱᱟ? ᱟᱫᱚ ᱚᱱᱟ ᱤᱫᱤ ᱠᱟᱛᱮ ᱫᱚ ᱡᱟᱦᱟᱸ ᱞᱮᱠᱟ ᱱᱤᱛᱚᱜ ᱱᱚᱰᱮ ᱜᱮ ᱮᱛᱚᱦᱚᱵ ᱞᱮᱱᱟ ᱚᱞ, ᱟᱨ ᱱᱚᱰᱮᱱ ᱠᱚᱫᱚ ᱱᱤᱛ ᱫᱷᱟᱹᱵᱤᱡ ᱦᱚᱸ ᱚᱱᱟ ᱫᱚ ᱵᱟᱝ ᱠᱚ ᱴᱷᱤᱠᱟᱹ ᱦᱮᱱᱟ, ᱱᱚᱣᱟ ᱚᱞ ᱪᱮᱫ ᱠᱟᱱᱟ ᱟᱨ ᱨᱚᱲ ᱪᱮᱫ ᱠᱟᱱᱟ, ᱡᱟᱹᱛᱤ ᱪᱮᱫ ᱠᱟᱱᱟ, ᱫᱷᱚᱨᱚᱢ ᱪᱮᱫ ᱠᱟᱱᱟ, ᱱᱚᱣᱟ ᱠᱚᱦᱚᱸ ᱛᱟᱨᱢᱟᱱᱮ ᱪᱮᱫ ᱦᱚᱸ ᱵᱟᱠᱚ ᱴᱷᱤᱠᱟᱹ ᱦᱮᱱᱟ᱾ ᱛᱚ ᱯᱷᱟᱨᱟᱠ ᱨᱮᱱ ᱫᱚ ᱩᱱᱠᱩ ᱫᱚ ᱟᱸᱡᱚᱢᱟᱱᱟ ᱠᱚ, ᱚᱱᱟ ᱫᱚ ᱞᱩᱛᱩᱨ ᱨᱮ ᱵᱮᱥ ᱞᱮᱠᱟ ᱠᱚ ᱨᱮᱵᱮᱫ ᱠᱮᱜᱼᱟ ᱟᱨ ᱚᱱᱛᱮ ᱜᱮ ᱰᱟᱹᱨ ᱫᱚ ᱯᱟᱥᱱᱟᱣ ᱤᱫᱤᱭᱮᱱᱟ᱾ ᱟᱹᱰᱤ ᱟᱹᱰᱤ ᱥᱟᱨᱦᱟᱣ ᱜᱚᱢᱠᱮ᱾ ᱟᱹᱞᱤᱧᱟᱜ ᱧᱩᱛᱩᱢ ᱫᱚ ᱥᱩᱨᱮᱥ ᱦᱮᱢᱵᱨᱚᱢ, ᱟᱹᱛᱩ ᱛᱟᱹᱞᱤᱧ ᱫᱚ ᱵᱟᱹᱣᱨᱟᱹ, ᱟᱨ ᱱᱚᱣᱟ ᱟᱞᱮ ᱵᱨᱟᱧᱪ ᱚᱯᱷᱤᱥ ᱨᱮᱱᱟᱜ ᱟᱞᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱜᱚᱵᱚᱨᱫᱷᱚᱱ ᱥᱚᱨ ᱨᱮᱫᱚ ᱟᱹᱞᱤᱧ ᱦᱚᱸ ᱵᱷᱟᱭᱤᱥ ᱯᱨᱮᱥᱤᱰᱮᱱᱴ ᱞᱮᱠᱟᱛᱮ ᱢᱮᱱᱟᱜ ᱟᱠᱟᱫ ᱞᱤᱧᱟ᱾ ᱟᱫᱚ ᱱᱩᱠᱩ ᱱᱚᱰᱮ ᱠᱷᱚᱱ ᱪᱮᱫ ᱥᱮᱪᱮᱫ ᱯᱮ ᱮᱢᱟᱜ ᱠᱚᱣᱟ? ᱱᱩᱠᱩ ᱱᱚᱰᱮ ᱞᱮ ᱫᱮᱞᱟ ᱟᱫ ᱠᱚ ᱛᱟᱦᱮᱸᱫ, ᱱᱮᱣᱛᱟ ᱵᱟᱨᱛᱮ ᱞᱮᱫ ᱠᱚᱣᱟᱞᱮ᱾ ᱟᱞᱮ ᱥᱮᱪᱮᱫ ᱞᱮ ᱮᱢᱟᱦᱟᱫ ᱠᱚᱣᱟ, ᱡᱮᱦᱮᱛᱩ ᱟᱵᱚ ᱢᱤᱫ ᱛᱮᱵᱚᱱ ᱵᱚᱸᱜᱟ ᱵᱩᱨᱩᱭᱟ ᱟᱨ ᱡᱚᱛᱚ ᱡᱟᱦᱮᱨ ᱜᱟᱲ ᱨᱮᱜᱮ ᱟᱵᱚ ᱚᱞ ᱤᱛᱩᱱ ᱟᱥᱲᱟ ᱵᱚᱱ ᱠᱷᱩᱞᱟᱹᱭᱟ᱾ ᱟᱨ ᱚᱱᱟ ᱥᱟᱶᱛᱮ ᱟᱥᱲᱟ ᱠᱷᱩᱞᱟᱹᱣ ᱪᱮᱫ ᱵᱚᱱ ᱞᱟᱵᱷ ᱵᱚᱱ ᱧᱟᱢᱟ? ᱚᱱᱟᱨᱮ ᱪᱮᱫ ᱞᱟᱵᱷ ᱵᱚᱱ ᱧᱟᱢᱟ? ᱟᱵᱚ ᱚᱱᱟ ᱨᱮᱫᱚ ᱞᱟᱵᱷ ᱫᱚᱵᱚᱱ ᱧᱟᱢᱟ, ᱡᱮᱦᱮᱛᱩ ᱟᱵᱚᱣᱟᱜ ᱟᱲᱟᱝ ᱛᱮ, ᱟᱵᱚᱣᱟᱜ ᱨᱚᱲ ᱛᱮ ᱟᱵᱚ ᱵᱚᱱ ᱚᱞ ᱯᱟᱲᱦᱟᱣ ᱫᱟᱲᱮᱭᱟᱜᱼᱟ᱾ ᱡᱮᱦᱮᱛᱩ ᱟᱵᱚ ᱵᱷᱟᱨᱚᱛ ᱥᱚᱨᱠᱟᱨ 8 ᱥᱤᱰᱩᱞ ᱨᱮ ᱛᱷᱚᱠ ᱨᱮ ᱟᱵᱚ ᱢᱟᱹᱱ ᱮ ᱮᱢ ᱟᱠᱟᱫ ᱵᱚᱱᱟ, ᱚᱱᱟ ᱤᱫᱤ ᱠᱟᱛᱮ ᱱᱚᱣᱟ ᱫᱚᱵᱚᱱ ᱞᱟᱵᱷᱚᱵᱟᱱᱚᱜ ᱜᱮᱭᱟ ᱢᱮᱱᱛᱮ ᱟᱹᱞᱤᱧ ᱫᱚᱞᱤᱧ ᱢᱮᱱᱟ᱾ ᱫᱤᱥᱚᱢ ᱨᱮ ᱟᱹᱰᱤᱜᱟᱱ ᱵᱟᱹᱲᱤᱡ ᱪᱟᱞᱟᱜ ᱠᱟᱱᱟ, ᱱᱚᱣᱟ ᱛᱚ ᱠᱟᱰᱮᱡ ᱵᱚᱸᱜᱟ ᱠᱚ, ᱴᱷᱮᱥᱟ ᱵᱚᱸᱜᱟ ᱠᱚ, ᱚᱱᱟ ᱤᱫᱤ ᱠᱟᱛᱮ ᱪᱮᱫ ᱞᱟᱹᱭ ᱥᱟᱱᱟᱭᱮᱫ ᱵᱮᱱᱟ? ᱚᱱᱟ ᱠᱚᱫᱚ ᱟᱵᱚᱣᱟᱜ ᱫᱚ ᱵᱟᱹᱲᱤᱡ ᱜᱮᱭᱟ᱾ ᱟᱵᱚᱨᱮᱱ ᱵᱚᱸᱜᱟ ᱫᱚᱠᱚ ᱱᱤᱨᱟᱠᱟᱨ ᱜᱮᱭᱟ, ᱵᱟᱝ ᱠᱚ ᱧᱮᱞᱚᱜᱼᱟ᱾ ᱟᱵᱚ ᱫᱚ ᱦᱟᱹᱛᱤ ᱥᱟᱫᱚᱢ ᱜᱮ ᱡᱟᱦᱮᱨ ᱜᱟᱲ ᱠᱚᱨᱮ ᱫᱚᱵᱚᱱ ᱵᱟᱹᱭᱥᱟᱹᱣ ᱠᱚᱣᱟ᱾ ᱪᱮᱫ ᱯᱚᱫᱚᱠᱷᱮᱯ ᱱᱚᱰᱮ ᱯᱮ ᱦᱟᱛᱟᱣ ᱠᱮᱜᱼᱟ ᱥᱮ ᱵᱟᱝ? ᱱᱚᱣᱟ ᱞᱟᱹᱜᱤᱫ ᱛᱮᱫᱚ ᱟᱞᱮ ᱞᱮ ᱦᱟᱛᱟᱣ ᱟᱠᱟᱫ ᱜᱮᱭᱟ, ᱟᱨ ᱵᱟᱝ ᱛᱟᱭᱚᱢ ᱫᱤᱱ ᱨᱮᱦᱚᱸ ᱞᱮ ᱦᱟᱛᱟᱣ ᱜᱮᱭᱟ᱾ ᱡᱮᱦᱮᱛᱩ ᱟᱵᱚ ᱫᱚ 1 ᱛᱟᱹᱨᱤᱠᱷ ᱯᱮ ᱥᱮᱴᱮᱨᱚᱜ ᱠᱟᱱᱟ ᱥᱮ ᱵᱟᱝᱟ ᱱᱟᱦᱟᱜ ᱵᱩᱨᱩ ᱪᱟᱸᱫᱟᱧ? ᱥᱮᱴᱮᱨᱚᱜ ᱜᱮᱭᱟᱞᱮ ᱯᱨᱟᱭ᱾ ᱚᱸᱰᱮ ᱱᱟᱦᱟᱜ ᱵᱤᱫᱩ ᱪᱟᱸᱫᱟᱱ ᱠᱚ ᱵᱚᱸᱜᱟ ᱞᱮᱫ ᱛᱮ ᱢᱤᱴᱤᱝ ᱦᱩᱭᱩᱜᱼᱟ, ᱛᱚ ᱥᱮᱴᱮᱨᱚᱜ ᱠᱟᱱ ᱜᱮᱭᱟ? ᱥᱮᱴᱮᱨᱚᱜ ᱠᱟᱱ ᱜᱮᱭᱟᱞᱮ᱾ ᱛᱚ ᱚᱱᱠᱟᱱ ᱦᱚᱲ ᱪᱮᱫ, ᱢᱟᱱᱮ, ᱤᱭᱟᱹ ᱮᱢ ᱫᱚᱨᱠᱟᱨ, ᱫᱚᱱᱰᱚ ᱮᱢ ᱫᱚᱨᱠᱟᱨᱚᱜ ᱠᱟᱱᱟ, ᱞᱟᱹᱭ ᱵᱤᱱ ᱥᱮ? ᱚᱱᱠᱟᱱ ᱦᱚᱲ ᱫᱚ ᱱᱟᱦᱟᱜ ᱚᱱᱟ ᱵᱤᱪᱟᱹᱨ ᱨᱮ ᱡᱟᱦᱟᱸ ᱜᱮ ᱛᱚᱯᱟᱜᱚᱜᱼᱟ, ᱚᱱᱟ ᱤᱫᱤ ᱠᱟᱛᱮ ᱜᱮ ᱩᱱᱠᱤᱱ ᱫᱚ ᱰᱟᱸᱰᱚᱢ ᱠᱤ ᱫᱚᱱᱰᱚ ᱮᱢ ᱨᱮᱱᱟᱜ ᱵᱤᱫᱷᱟᱱ ᱛᱟᱦᱮᱱᱟ, ᱚᱱᱟ ᱞᱮᱠᱟ ᱛᱮᱜᱮ ᱩᱱᱠᱤᱱ ᱫᱚ ᱥᱟᱡᱟ ᱫᱚᱠᱤᱱ ᱧᱟᱢᱟ ᱱᱟᱦᱟᱜ᱾ ᱟᱹᱰᱤ ᱟᱹᱰᱤ ᱥᱟᱨᱦᱟᱣ᱾